ᱢᱚᱨᱱᱤᱝ ᱮᱠᱥᱟᱨᱥᱟᱭᱤᱡᱽ ᱞᱟᱹᱜᱤᱫ ᱫᱚ ᱟᱹᱰᱤ ᱵᱟᱛᱨᱟᱣ ᱠᱟᱱᱟ ᱱᱚᱣᱟ ᱫᱚ, ᱥᱮᱛᱟᱜ ᱥᱮᱛᱟᱜ ᱥᱮᱫ᱾ ᱚᱱᱠᱟ ᱜᱮ ᱮᱴᱟᱜ ᱤᱧ ᱩᱫᱩᱜ ᱵᱚᱱᱟ, ᱟᱭᱢᱟ ᱰᱷᱮᱨ ᱢᱮᱱᱟᱜᱼᱟ᱾ ᱠᱷᱟᱛᱨᱟ ᱜᱮᱭᱟ ᱱᱚᱣᱟ ᱦᱚᱸ ᱟᱹᱰᱤ ᱟᱸᱴ᱾ ᱱᱚᱰᱮ ᱫᱚ ᱥᱟᱹᱨᱥᱤ ᱱᱚᱣᱟ ᱯᱞᱮᱴᱯᱷᱚᱨᱢ ᱠᱟᱱᱟ, ᱡᱚᱝᱥᱚᱱ ᱠᱟᱱᱟ ᱱᱚᱣᱟ ᱫᱚ᱾ ᱯᱟᱹᱴᱨᱤ ᱵᱚᱱ ᱧᱮᱞᱮᱫ ᱠᱟᱱᱟ ᱚᱱᱠᱟᱛᱮ᱾ ᱟᱨ ᱯᱩᱨᱟᱹ ᱴᱨᱟᱠ ᱨᱮᱱᱟᱜ ᱡᱟᱢ ᱞᱟᱜᱟᱣ ᱠᱟᱱᱟ ᱱᱚᱸᱰᱮ ᱫᱚ᱾ ᱡᱟᱢ ᱠᱟᱱ ᱛᱟᱦᱮᱱᱟ, ᱱᱤᱛᱚᱜ ᱡᱟᱢ ᱠᱷᱚᱱ ᱯᱟᱭᱫᱚᱞ ᱤᱧ ᱪᱟᱞᱟᱜ ᱠᱟᱱᱟ᱾ ᱴᱨᱟᱯᱷᱤᱠ ᱯᱩᱨᱟᱹ ᱮᱥᱮᱫ ᱜᱮ ᱛᱟᱦᱮᱸ ᱠᱟᱱᱟ, ᱚᱱᱟ ᱟᱲᱮ ᱠᱷᱟᱹᱞᱤ ᱜᱮᱭᱟ᱾ ᱚᱱᱟ ᱫᱚ ᱯᱩᱨᱟᱹ ᱚᱱᱟ ᱟᱲᱮ ᱠᱷᱚᱱ ᱮᱥᱮᱫ ᱠᱟᱱᱟ ᱚᱱᱛᱮ ᱫᱚ᱾ ᱦᱟᱱᱛᱮ ᱜᱟᱹᱰᱤ ᱢᱟ ᱟᱞᱴᱤ ᱯᱟᱞᱴᱤ ᱠᱚ ᱟᱹᱜᱩᱭᱮᱫ ᱠᱟᱱ᱾ SBI ᱠᱟᱱᱟ ᱱᱚᱣᱟ ᱫᱚ᱾ ᱥᱟᱹᱨᱥᱤ ᱠᱟᱱᱟ ᱱᱚᱣᱟ ᱫᱚ, ᱥᱟᱹᱨᱥᱤ ᱵᱟᱡᱟᱨ ᱠᱟᱱᱟ᱾ ᱦᱟᱱᱛᱮ ᱫᱚ ᱟᱨ ᱱᱤᱛᱚᱜ ᱫᱚ ᱵᱚᱥ ᱨᱤᱧ ᱫᱮᱡ ᱠᱟᱱᱟ᱾ ᱱᱚᱜᱼᱚᱭ ᱟᱹᱰᱤ ᱵᱷᱤᱲ ᱠᱟᱱᱟ, ᱵᱚᱥ ᱦᱚᱸ ᱟᱹᱰᱤ ᱡᱟᱨᱠᱤᱝ ᱢᱮᱱᱟᱜᱼᱟ ᱨᱳᱰ ᱦᱚᱸ᱾ ᱚᱱᱟᱛᱮ ᱵᱚᱥ ᱨᱤᱧ ᱥᱚᱯᱷᱚᱨ ᱫᱟ᱾ ᱯᱮᱨᱮᱡ ᱜᱮᱭᱟ ᱵᱚᱥ ᱦᱚᱸ᱾ ᱵᱞᱚᱜ ᱨᱮ ᱵᱮᱱᱟᱣ ᱮᱫ ᱛᱟᱦᱮᱱ ᱯᱮ, ᱟᱨᱦᱚᱸ ᱩᱫᱩᱜ ᱯᱮᱭᱟ ᱦᱟᱸᱜ ᱟᱜᱮ ᱨᱮᱱᱟᱜ ᱥᱤᱱ᱾ ᱨᱳᱰ ᱡᱟᱢ ᱠᱟᱱᱟ ᱱᱚᱰᱮ᱾ ᱛᱤᱱ ᱠᱷᱚᱱ ᱞᱤᱧ ᱛᱤᱭᱳᱜᱟ ᱵᱟᱹᱧ ᱛᱤᱭᱳᱜᱟ, ᱟᱹᱰᱤ ᱡᱤᱞᱤᱧ ᱦᱟᱹᱵᱤᱡ ᱨᱳᱰ ᱡᱟᱢ ᱠᱟᱱᱟ ᱱᱚᱰᱮ ᱠᱷᱚᱱ᱾ ᱱᱚᱣᱟ ᱛᱮᱦᱮᱧ ᱫᱚ ᱯᱟᱭᱫᱚᱞ ᱞᱤᱧ ᱪᱟᱞᱟᱜ ᱠᱟᱱᱟ ᱯᱩᱨᱱᱤᱭᱟ ᱯᱷᱮᱰ ᱠᱟᱛᱮ᱾ ᱧᱮᱞ ᱫᱟᱲᱮᱭᱟᱜ ᱠᱟᱱᱟ ᱵᱚᱱ, ᱯᱩᱨᱟᱹ ᱵᱚᱥ ᱫᱚ ᱡᱟᱢ ᱜᱮᱭᱟ ᱦᱟᱸᱰᱮ ᱠᱷᱚᱱ ᱟᱹᱰᱤ ᱥᱟᱺᱜᱤᱧ᱾ ᱵᱚᱱᱵᱟᱜᱽ ᱠᱷᱚᱱ ᱯᱩᱨᱱᱤᱭᱟ ᱫᱷᱟᱹᱵᱤᱡ ᱯᱩᱨᱟᱹ ᱨᱳᱰ ᱫᱚ ᱡᱟᱢ ᱜᱮᱭᱟ᱾ ᱟᱭᱢᱟ ᱰᱷᱮᱨ ᱯᱮᱥᱮᱧᱡᱟᱨ ᱯᱟᱭᱫᱚᱞ ᱠᱚ ᱪᱟᱞᱟᱜ ᱠᱟᱱᱟ ᱨᱳᱰ ᱤᱭᱟᱹᱛᱮ᱾ ᱧᱮᱞ ᱠᱟᱜ ᱦᱟᱸᱰᱮ ᱠᱷᱚᱱ ᱫᱷᱟᱹᱵᱤᱡ᱾ ᱦᱮᱸ? ᱚᱠᱟᱴᱟᱜ ᱵᱚᱥ ᱠᱟᱱᱟ ᱵᱟᱝ ᱠᱟᱱᱟ ᱮᱱᱛᱮ? ᱚᱱᱟ ᱡᱚᱝᱜᱚᱞᱤᱧ ᱛᱤᱭᱟᱹᱜ ᱠᱮᱫᱟ ᱱᱤᱛᱚᱜ ᱫᱚ᱾ ᱚᱱᱟ ᱯᱟᱨᱠ ᱠᱟᱱᱟ, ᱫᱷᱨᱩᱵ ᱩᱫᱽᱫᱟᱱ ᱯᱟᱨᱠ ᱠᱟᱱᱟ ᱱᱚᱣᱟ ᱡᱟᱭᱜᱟ ᱨᱮ᱾ ᱛᱤᱱᱟᱹᱜ ᱵᱟᱛᱨᱟᱣ ᱢᱮᱱᱟᱜᱼᱟ, ᱠᱟᱛᱮ ᱥᱤᱱ ᱠᱚ ᱞᱟᱜᱟᱣ ᱠᱟᱱᱟ᱾ ᱴᱤᱠᱤᱴ ᱞᱤᱧ ᱠᱟᱴᱟᱣ ᱞᱟᱹᱜᱤᱫ᱾ 10 बजे से। 20 रुपीज़। ᱴᱤᱠᱤᱴ ᱞᱤᱧ ᱠᱟᱴᱟᱣ ᱠᱟᱫᱟ ᱱᱤᱛᱚᱜ ᱫᱚ, ᱟᱨ ᱵᱷᱤᱛᱤᱨ ᱛᱮᱧ ᱵᱚᱞᱚᱜ ᱞᱟᱹᱜᱤᱫ ᱱᱤᱛᱚᱜ ᱫᱚ᱾ ᱟᱨ ᱵᱷᱤᱛᱨᱤ ᱨᱤᱧ ᱩᱫᱩᱜ ᱵᱚᱱᱟ ᱪᱮᱫ ᱞᱮᱠᱟᱱᱟᱜ ᱞᱳᱠᱮᱥᱚᱱ ᱠᱟᱱᱟ ᱢᱮᱱᱛᱮ, ᱚᱸᱰᱮ ᱪᱮᱫ ᱠᱚ ᱢᱮᱱᱟᱜᱼᱟ, ᱚᱸᱰᱮᱱᱟᱜ ᱡᱚᱜᱟᱲ, ᱚᱸᱰᱮᱱᱟᱜ ᱡᱚᱜᱚ᱾ ᱢᱟ ᱵᱮᱱᱟᱣ, ᱵᱷᱤᱰᱤᱭᱳ ᱵᱮᱱᱟᱣ᱾ ᱦᱮᱸ, ᱵᱷᱤᱛᱨᱤ ᱨᱤᱧ ᱵᱚᱞᱚᱜ ᱞᱟᱹᱜᱤᱫ ᱨᱮᱱᱟᱜ ᱥᱤᱱ᱾ ᱚᱱᱟ ᱡᱚᱜᱚ ᱵᱷᱤᱛᱨᱤ ᱛᱤᱧ ᱵᱚᱞᱚᱜ ᱞᱟᱹᱜᱤᱫ ᱪᱮᱫ ᱞᱮᱠᱟ ᱧᱮᱞᱚᱜ ᱠᱟᱱᱟ᱾ ᱟᱹᱰᱤ ᱵᱟᱛᱨᱟ ᱠᱨᱚᱥ ᱠᱚ ᱵᱮᱱᱟᱣ ᱠᱟᱫᱟ ᱚᱸᱰᱮ᱾ ᱱᱤᱛᱚᱜ ᱫᱚᱧ ᱵᱚᱞᱚᱜ ᱞᱟᱹᱜᱤᱫ ᱱᱤᱛᱚᱜ᱾ ᱚᱸᱰᱮᱱᱟᱜ ᱡᱚᱜᱟᱲ ᱧᱮᱞ ᱯᱮ, ᱚᱸᱰᱮᱱᱟᱜ ᱪᱮᱫ ᱠᱚ ᱡᱚᱜᱟᱲ ᱢᱮᱱᱟᱜᱼᱟ᱾ ᱟᱨᱮ ᱵᱟᱯ ᱨᱮ, ᱟᱹᱰᱤ ᱠᱷᱟᱛᱟᱨᱱᱟᱠ ᱥᱤᱱ ᱧᱮᱞᱚᱜ ᱠᱟᱱᱟ ᱵᱚᱞᱮ᱾ ᱵᱳᱨᱰ ᱤᱧ ᱩᱫᱩᱜ ᱵᱮᱱᱟ, ᱚᱸᱰᱮ ᱢᱤᱫᱴᱮᱱ ᱵᱳᱨᱰ ᱢᱮᱱᱟᱜᱼᱟ᱾ ᱟᱹᱰᱤ ᱥᱟᱱᱛ ᱡᱚᱜᱚ ᱠᱟᱱᱟ ᱱᱚᱸᱰᱮ ᱫᱚ᱾ ᱵᱟᱹᱲᱤᱭᱟᱹ ᱠᱚ ᱨᱚᱦᱚᱭ ᱠᱟᱫᱟ ᱱᱚᱸᱰᱮᱱᱟᱜ ᱫᱟᱨᱮ ᱫᱚ, ᱧᱮᱞ ᱫᱟᱲᱮᱭᱟᱜ ᱠᱟᱱᱟ ᱵᱚᱱ ᱱᱚᱝᱠᱟᱛᱮ᱾ ᱛᱟᱭᱱᱚᱢ ᱥᱮᱫ ᱵᱚᱱ ᱠᱚᱭᱚᱜ ᱠᱷᱟᱡ ᱵᱚᱞᱮ ᱛᱤᱱᱟᱹᱜ ᱢᱚᱡᱽ ᱧᱮᱞᱚᱜ ᱠᱟᱱᱟ ᱦᱟᱱᱛᱮ᱾ ᱟᱹᱰᱤ ᱵᱮᱥᱴ ᱜᱮᱭᱟ᱾ It is very good to see that this kind of parking, first time I am visiting in Purnia. How much romantic things you will see here. Nothing to see much about here, but you can. ᱩᱱᱤ ᱜᱤᱫᱽᱨᱟᱹ ᱜᱟᱛᱮᱭᱟᱜ ᱱᱚᱰᱮ ᱢᱮᱱᱟᱜᱼᱟ, ᱚᱸᱰᱮ ᱵᱚᱱ ᱧᱮᱞᱟ ᱱᱚᱜᱼᱚᱭ ᱪᱮᱫ ᱞᱮᱠᱟᱱᱟᱜ ᱜᱟᱛᱮᱜ ᱠᱟᱱᱟ᱾ ᱳ, ᱣᱟᱦᱟᱸ ᱯᱮ ᱯᱮᱲ ᱞᱟᱜᱟ ᱠᱟᱨᱠᱮ᱾ ᱜᱤᱫᱽᱨᱟᱹ ᱞᱮᱠᱟᱧ ᱜᱟᱛᱮᱜ ᱠᱟᱱᱟ, ᱚᱸᱰᱮ ᱵᱚᱱ ᱧᱮᱞᱮᱫ ᱠᱟᱱᱟ ᱚᱱᱠᱟ᱾ ᱟᱨ ᱤᱥᱢᱮ ᱡᱚ ᱱᱟ उधर में साइड से लेते तो अच्छा होता। ए, लो ना, उधर से शॉट लो ना मेरा। ᱜᱤᱫᱽᱨᱟᱹᱣᱟᱜ ᱜᱟᱛᱮᱜ ᱠᱟᱱᱟ, ᱟᱹᱰᱤ ᱢᱚᱡᱟ ᱚᱱᱠᱟ ᱴᱟᱭᱤᱢ ᱯᱟᱥ ᱢᱮ ᱚᱸᱰᱮ᱾ ᱵᱟᱨ ᱦᱚᱲ ᱜᱟᱛᱮᱜ᱾ करो ना, झील करो ना। और देख रहे हैं दोस्तों, ये जो है नीचे, ᱚᱱᱠᱟ। ये भी एक जो है टाइम पास करने के लिए जो अच्छा है पार्क में इस तरीका से। नीचे का जो सीन नहीं आ रहा है और हम जो है बोलेंगे कि नीचे का भी शॉट ले। ए, नीचे का लो, नीचे का लो ना। कैसे नीचे का? इस मोबाइल से लो ना। ᱦᱟᱭ ᱜᱟᱛᱮ ᱠᱚ, ᱢᱤᱫᱴᱮᱡ ᱜᱤᱫᱽᱨᱟᱹᱣᱟᱜ ᱜᱟᱛᱮ ᱞᱟᱹᱜᱤᱫ ᱚᱸᱰᱮ ᱠᱚ ᱞᱟᱜᱟᱣ ᱠᱟᱫᱟ, ᱟᱹᱰᱤ ᱵᱟᱛᱨᱟᱣ᱾ ᱥᱮᱬᱟ ᱦᱚᱲᱮᱢ ᱜᱟᱛᱮ ᱫᱟᱲᱮᱭᱟᱜᱼᱟ ᱚᱱᱟ ᱨᱮᱫᱚ, ᱵᱚᱞᱮ ᱮᱢ ᱪᱟᱞᱟᱣ ᱫᱟᱲᱮᱭᱟᱜᱼᱟ, ᱱᱚᱝᱠᱟᱱᱟᱜ ᱚᱱᱟ ᱮᱠᱥᱚᱱ ᱫᱚ ᱱᱚᱝᱠᱟ ᱢᱮᱱᱟᱜᱼᱟ᱾ ᱚᱱᱠᱟ ᱪᱟᱞᱟᱜ ᱢᱮ, ᱟᱹᱰᱤ ᱢᱚᱡᱽ᱾ ᱛᱤᱱᱟᱹᱜ ᱮᱢ ᱫᱟᱬᱟ ᱫᱟᱲᱮᱭᱟᱜᱼᱟ ᱱᱚᱝᱠᱟ, ᱛᱤᱱᱟᱹᱜ ᱮᱢ ᱠᱚᱱᱴᱨᱳᱞᱟ ᱤᱱᱟᱹᱜ ᱜᱮ ᱵᱚᱞᱮ ᱱᱚᱣᱟ ᱫᱚᱢ ᱤᱭᱟᱹ ᱫᱟᱲᱮᱭᱟᱜᱼᱟ᱾ ᱚᱱᱠᱟ ᱢᱚᱨᱱᱤᱝ ᱢᱚᱨᱱᱤᱝ ᱮᱠᱥᱟᱨᱥᱟᱭᱤᱡᱽ ᱞᱟᱹᱜᱤᱫ ᱫᱚ ᱟᱹᱰᱤ ᱵᱟᱛᱨᱟᱣ ᱠᱟᱱᱟ ᱱᱚᱣᱟ ᱫᱚ᱾ ᱥᱮᱛᱟᱜ ᱥᱮᱛᱟᱜ ᱥᱮ, ᱥᱮᱛᱟᱜ ᱵᱮᱨᱮᱫ ᱢᱮ, ᱮᱠᱥᱟᱨᱥᱟᱭᱤᱡᱚᱜ ᱢᱮ, ᱯᱩᱨᱟᱹ ᱵᱤᱱᱫᱟᱥ ᱚᱱᱠᱟ᱾ ᱪᱚᱞᱚ᱾ ᱫᱚ ᱱᱚᱣᱟ ᱛᱤ ᱨᱮᱱᱟᱜ ᱵᱚᱰᱤ ᱠᱚ ᱵᱮᱱᱟᱣ ᱮᱫᱟ ᱱᱚᱸᱰᱮ ᱫᱚ, ᱱᱚᱣᱟ ᱨᱮᱱᱟᱜ ᱥᱤᱠᱥ ᱯᱮᱠ ᱦᱤᱡᱩᱜᱼᱟ ᱱᱚᱣᱟ ᱫᱚ᱾ ᱚᱱᱠᱟ ᱠᱟᱹᱴᱤᱡ ᱜᱤᱫᱽᱨᱟᱹ ᱞᱟᱹᱜᱤᱫ ᱠᱟᱱᱟ ᱱᱚᱣᱟ ᱫᱚ, ᱤᱱᱟᱹᱜ ᱦᱟᱨᱰ ᱫᱚ ᱵᱟᱝ ᱟᱹᱭᱠᱟᱹᱜ ᱠᱟᱱᱟ ᱱᱚᱣᱟ ᱫᱚ᱾ ᱚᱱᱟ ᱵᱚᱞᱮ ᱟᱭᱢᱟ ᱢᱟᱨᱟᱣ ᱠᱷᱟᱡ ᱫᱚ ᱚᱱᱟ ᱫᱚ ᱵᱚᱞᱮ ᱵᱟᱹᱲᱦᱤᱭᱟᱹ ᱦᱩᱭᱩᱜᱼᱟ᱾ ᱟᱨᱦᱚᱸᱧ ᱩᱫᱩᱜ ᱯᱮᱭᱟ, ᱚᱱᱠᱟ ᱜᱮ ᱟᱭᱢᱟ ᱰᱷᱮᱨ ᱤᱭᱟᱹ ᱢᱮᱱᱟᱜᱼᱟ᱾ ᱢᱤᱫᱴᱮᱡ ᱜᱤᱧ ᱩᱫᱩᱜ ᱯᱮ ᱠᱟᱱᱟ ᱱᱤᱭᱟᱹ ᱜᱷᱟᱹᱲᱤᱡ, ᱛᱚᱵᱮ ᱟᱫᱚ ᱥᱚᱢᱚᱭ ᱰᱷᱮᱨ ᱪᱟᱵᱟᱜᱼᱟ, ᱚᱱᱟᱛᱮ ᱟᱨᱦᱚᱸ ᱮᱴᱟᱜ ᱥᱤᱱᱤᱧ ᱩᱫᱩᱜ ᱯᱮᱭᱟ᱾ ᱱᱚᱣᱟ ᱵᱷᱤᱰᱤᱭᱳ ᱨᱮ ᱵᱮᱱᱟᱣ ᱠᱟᱱ ᱛᱟᱦᱮᱱ ᱯᱮ᱾ ᱦᱟᱢᱟᱞ ᱠᱟᱭᱟ ᱵᱟᱹᱲᱤᱡ, ᱟᱨᱮ ᱵᱟᱯ ᱨᱮ᱾ ᱠᱟᱹᱴᱤᱡ ᱜᱤᱫᱽᱨᱟᱹ ᱫᱚ ᱱᱚᱣᱟ ᱨᱮᱫᱚ ᱟᱹᱰᱤ ᱢᱚᱡᱽ ᱠᱚ ᱜᱟᱛᱮᱜᱼᱟ, ᱟᱹᱰᱤ ᱢᱚᱡᱟ ᱟᱹᱭᱠᱟᱹᱜ ᱠᱟᱱᱟ ᱱᱚᱝᱠᱟ ᱨᱮᱫᱚ ᱵᱚᱞᱮ᱾ ᱟᱵᱚ ᱵᱚᱱ ᱧᱮᱞ ᱫᱟᱲᱮᱭᱟᱜᱼᱟ ᱱᱚᱣᱟ ᱠᱟᱯᱷᱤ ᱳᱡᱚᱱ ᱜᱮᱭᱟ᱾ ᱟᱨ ᱚᱱᱠᱟ ᱜᱮ ᱮᱴᱟᱜ ᱤᱧ ᱩᱫᱩᱜ ᱵᱚᱱᱟ, ᱟᱭᱢᱟ ᱰᱷᱮᱨ ᱢᱮᱱᱟᱜᱼᱟ᱾ ᱨᱮ ᱚᱱᱟ ᱫᱮᱡᱚᱜ ᱞᱟᱹᱜᱤᱫ ᱵᱚᱛᱚᱨ ᱵᱚᱛᱚᱨ ᱟᱹᱭᱠᱟᱹᱜ ᱠᱟᱱᱟ᱾ ᱱᱚᱣᱟ ᱫᱚ ᱵᱩᱡᱷᱟᱹᱣ ᱛᱟᱨ ᱵᱟᱹᱧ ᱧᱟᱢ ᱫᱟᱲᱮᱭᱟᱜ ᱠᱟᱱᱟ, ᱚᱱᱠᱟ ᱠᱷᱟᱛᱨᱟ ᱜᱮᱭᱟ ᱱᱚᱣᱟ ᱦᱚᱸ ᱟᱹᱰᱤ ᱟᱸᱴ᱾ ᱵᱟᱨ ᱦᱚᱲ ᱱᱚᱣᱟ ᱫᱚ ᱟᱹᱰᱤ ᱢᱚᱡᱟᱢ ᱤᱭᱟᱹ ᱫᱟᱲᱮᱭᱟᱜᱼᱟ᱾ ᱟᱨᱦᱚᱸ ᱱᱚᱝᱠᱟ, ᱟᱨᱦᱚᱸ ᱱᱚᱝᱠᱟ ᱢᱮᱱᱠᱷᱟᱱ ᱱᱚᱣᱟ ᱥᱚᱸᱜᱮ ᱛᱮᱢ ᱤᱭᱟᱹ ᱫᱟᱲᱮᱭᱟᱜᱼᱟ, ᱱᱚᱣᱟ ᱥᱚᱸᱜᱮ ᱫᱚ ᱛᱷᱚᱲᱟ ᱵᱚᱛᱚᱨ ᱧᱚᱜ ᱟᱹᱭᱠᱟᱹᱜ ᱠᱟᱱᱟ᱾ ᱵᱚᱛᱚᱨ ᱟᱹᱭᱠᱟᱹᱜ ᱠᱟᱱᱟ, ᱢᱮᱱᱠᱷᱟᱱ ᱱᱚᱝᱠᱟ ᱜᱮ ᱢᱚᱡᱟ ᱫᱚᱧ ᱟᱹᱭᱠᱟᱹᱣ ᱮᱫᱟ ᱚᱱᱟ ᱨᱮᱫᱚ᱾ ᱟᱨ ᱩᱫᱩᱜ ᱵᱮᱱᱟ ᱱᱚᱝᱠᱟᱱᱟᱜ, ᱦᱟᱱᱮ ᱦᱟᱱᱠᱟᱛᱮ ᱢᱮᱱᱟᱜᱼᱟ᱾ हाँ, हाँ, वही सब। चलो, हम खींचते हैं, मेरा बना। ब्लॉग बनाना बाबू, हर शॉट लेंगे। लास्ट में क्या जूम पाएंगे कि नहीं? कितने आराम से में। क्या ब्लॉग बनाते हैं आप लोग? हाँ, ब्लॉग व्लॉग दिखाते हैं थोड़ा, पहली बार आए हैं। यहाँ तक जूम नहीं, आराम से जूम आएंगे। हाँ, आराम से जूम आएंगे। तो दोस्तों, पीछे जो आप लोग देख पा रहे हैं कि इधर जो है बीम के लिए है, इधर देखिए, लड़का झूल रहा है। हम भी जो है ट्राई करते हैं कुछ, और उसके बाद बहुत कुछ देखने के लिए इसके अंदर, और आगे भी आप लोग को लेके चलेंगे और देखिए। ᱟᱹᱰᱤ ᱩᱥᱩᱞ ᱠᱟᱱᱟ ᱱᱚᱣᱟ᱾ ᱱᱚᱣᱟ ᱫᱚ ᱟᱢ ᱡᱤᱢ ᱠᱟᱱᱟ ᱱᱚᱣᱟ ᱫᱚ, ᱪᱚᱴ ᱨᱮ ᱦᱟᱭᱤᱴ ᱮᱢ ᱵᱟᱲᱦᱟᱣ ᱛᱟᱢ ᱱᱚᱣᱟ ᱫᱚ᱾ ᱟᱨ ᱱᱤᱛᱚᱜ ᱞᱟᱦᱟ ᱥᱮᱫ ᱵᱚᱱ ᱧᱮᱞᱟ, ᱚᱸᱰᱮ ᱟᱹᱰᱤ ᱵᱟᱛᱨᱟᱣ ᱢᱚᱡᱽ ᱜᱮ ᱧᱮᱞᱚᱜ ᱠᱟᱱᱟ᱾ अरे, यहाँ पर फोटो खींचते हैं यार, अच्छा होगा दिखने में। ᱟᱹᱰᱤ ᱢᱚᱡᱽ ᱥᱤᱱ ᱧᱮᱞᱚᱜ ᱠᱟᱱᱟ, ᱚᱸᱰᱮ ᱵᱚᱱ ᱧᱮᱞ ᱫᱟᱲᱮᱭᱟᱜᱼᱟ᱾ ᱱᱚᱸᱰᱮᱱᱟᱜ ᱥᱤᱱ ᱵᱚᱱ ᱧᱮᱞᱟ, ᱛᱤᱱᱟᱹᱜ ᱢᱚᱡᱽ ᱧᱮᱞᱚᱜ ᱠᱟᱱᱟ ᱚᱸᱰᱮ ᱦᱟᱱᱛᱮ᱾ ᱟᱨ ᱵᱚᱱ ᱧᱮᱞᱟ, ᱚᱸᱰᱮ ᱞᱤᱧ ᱵᱚᱞᱚᱜ ᱞᱟᱹᱜᱤᱫ ᱱᱤᱛᱚᱜ ᱱᱚᱝᱠᱟᱛᱮ᱾ ᱟᱨ ᱤᱧ ᱩᱫᱩᱜ ᱵᱚᱱᱟ, ᱢᱟ ᱟᱨ ᱵᱚᱱ ᱛᱟᱦᱮᱱᱟ ᱞᱟᱜᱟᱣ ᱜᱮ᱾ ᱧᱮᱞ ᱟᱵᱚᱱ ᱚᱸᱰᱮᱱᱟᱜ ᱥᱤᱱ ᱛᱤᱱᱟᱹᱜ ᱵᱟᱛᱨᱟᱣ ᱧᱮᱞᱚᱜ ᱠᱟᱱᱟ᱾ ᱵᱷᱤᱛᱤᱨ ᱥᱮᱫ ᱵᱚᱱ ᱧᱮᱞ ᱠᱷᱟᱱ ᱚᱸᱰᱮ ᱱᱚᱣᱟ ᱜᱮᱴ ᱠᱟᱱᱟ᱾ ᱟᱹᱰᱤ ᱵᱟᱛᱨᱟᱣ ᱧᱮᱞᱚᱜ ᱠᱟᱱᱟ ᱥᱤᱱ᱾ ᱱᱚᱣᱟ ᱫᱚ ᱠᱟᱹᱴᱤᱡ ᱜᱤᱫᱽᱨᱟᱹᱣᱟᱜ ᱠᱟᱱᱟ, ᱚᱸᱰᱮ ᱠᱚ ᱫᱚᱱ ᱵᱟᱲᱟᱭᱟ᱾ ᱚᱱᱟ ᱫᱚ सर्कस है क्या? अरे, सर्कस नहीं है भाई। ᱦᱚᱸ, ᱚᱸᱰᱮ गाछे गिर गया साला उसको। ᱱᱚᱜᱼᱚᱸᱰᱮ ᱫᱚᱱ ᱫᱚᱠᱚ ᱜᱤᱫᱽᱨᱟᱹ᱾ इसमें कूद सकते हैं क्या अपना लोग भी? ᱱᱚᱰᱮ ᱜᱤᱫᱽᱨᱟᱹ ᱠᱚ ᱫᱚᱱ ᱫᱟ ᱟᱹᱰᱤ ᱢᱚᱡᱽ ᱪᱚᱴ ᱛᱮ ᱡᱷᱟᱹᱞᱤ ᱵᱷᱤᱛᱤᱨ ᱨᱮ᱾ ᱚᱸᱰᱮ ᱵᱚᱱ ᱧᱮᱞᱮᱭᱟ, ᱧᱤᱫᱟᱹ ᱥᱮᱫ ᱫᱟᱜ ᱠᱮᱫᱟ ᱵᱟᱝ, ᱰᱟᱹᱨ ᱠᱚ ᱧᱩᱨᱦᱟᱹ ᱠᱟᱫᱟ, ᱯᱩᱨᱟᱹ ᱵᱟᱹᱲᱤᱡ ᱪᱟᱵᱟᱣ ᱠᱟᱱᱟ, ᱩᱞᱴᱟᱹᱣ ᱠᱟᱱᱟ᱾ ᱦᱟᱱᱮ ᱦᱟᱱᱠᱟ ᱛᱮᱵᱚᱱ ᱧᱮᱞᱮᱫ ᱠᱟᱱᱟ, ᱚᱱᱠᱟᱛᱮ ᱥᱟᱱᱟᱢ ᱩᱞᱴᱟᱹᱣ ᱪᱟᱵᱟᱣ ᱠᱟᱱᱟ᱾ ᱚᱸᱰᱮ ᱰᱟᱝᱨᱟ ᱵᱚᱱ ᱧᱮᱞᱮᱭᱟ᱾ 50 ᱴᱟᱠᱟ ᱚᱱᱟᱨᱮ ᱢᱮᱱᱟᱜᱼᱟ᱾ ᱟᱨ ᱚᱸᱰᱮ ᱫᱟᱨᱮ ᱱᱚᱣᱟ ᱧᱩᱨᱦᱟᱹ ᱠᱟᱫᱟ, ᱧᱮᱞ ᱫᱟᱵᱚᱱ ᱚᱸᱰᱮ᱾ ᱱᱚᱜᱼᱚ ᱱᱚᱰᱮ ᱵᱚᱱ ᱧᱮᱞᱟ, ᱯᱩᱨᱟᱹ ᱱᱚᱣᱟ ᱫᱟᱜ ᱛᱮ, ᱟᱸᱫᱷᱤ ᱛᱮ ᱥᱟᱱᱟᱢ ᱤᱭᱟᱹ ᱪᱟᱵᱟᱣ ᱠᱟᱱᱟ, ᱱᱚᱣᱟ ᱩᱞᱴᱟᱹ᱾ ᱞᱟᱹᱴᱩ ᱪᱟᱵᱟᱣ ᱠᱟᱱᱟ᱾ ᱦᱟᱱᱮ ᱦᱟᱹᱠᱩ ᱠᱚ ᱪᱤᱞᱤ ᱠᱚ ᱢᱮᱱᱟᱜ ᱠᱚᱣᱟ, ᱨᱚᱴᱮ ᱠᱚ ᱪᱤᱞᱤ ᱠᱚᱪᱚ ᱥᱟᱫᱚᱢ ᱠᱚ ᱡᱚᱛᱚ ᱢᱮᱱᱟᱜ ᱠᱚᱣᱟ᱾ ᱟᱨ ᱦᱟᱱᱛᱮ ᱱᱟᱛᱮ ᱦᱟᱱᱮ ᱛᱚ ᱥᱟᱫᱚᱢ ᱠᱟᱱᱟ ᱠᱚ, ᱦᱟᱱᱛᱮ ᱵᱚᱱ ᱧᱮᱞ ᱠᱚᱣᱟ ᱞᱟ᱾ ᱦᱟᱱᱛᱮᱧ ᱩᱫᱩᱜ ᱟᱵᱚᱱᱟ ᱟᱨᱦᱚᱸ, ᱦᱟᱱᱛᱮ ᱪᱟᱞᱟᱣ ᱠᱟᱛᱮ ᱞᱟᱦᱟ ᱥᱮᱫ᱾ ᱚᱸᱰᱮ ᱱᱩᱠᱩ ᱱᱩᱠᱩ ᱢᱮᱱᱟᱜ ᱠᱚᱣᱟ, ᱥᱟᱫᱚᱢ ᱢᱮᱱᱟᱜ ᱠᱚᱣᱟ ᱱᱚᱸᱰᱮ᱾ ᱥᱟᱫᱚᱢ ᱨᱮ ᱫᱮᱡ ᱫᱟᱲᱮᱭᱟᱜ ᱠᱟᱱᱟ ᱯᱮ ᱱᱚᱸᱰᱮ ᱦᱮᱡ ᱠᱟᱛᱮ᱾ ᱥᱟᱫᱚᱢ ᱨᱮ ᱜᱤᱫᱽᱨᱟᱹᱣᱟᱜ ᱠᱟᱱᱟ, ᱪᱮᱫ ᱞᱟᱹᱴᱩ ᱦᱚᱲᱮᱢ ᱫᱮᱡᱚᱜᱼᱟ ᱱᱚᱣᱟ? ᱩᱞᱴᱟᱹᱜ ᱥᱮ ᱵᱟᱝ, ᱜᱤᱫᱽᱨᱟᱹ ᱠᱚ ᱫᱮᱡᱚᱜ ᱠᱟᱱᱟ ᱱᱚᱣᱟ ᱨᱮ᱾ ᱤᱧ ᱫᱮᱡ ᱞᱟᱜᱟᱜ ᱠᱟᱱᱟ᱾ ᱴᱷᱚᱡᱚᱜ ᱴᱷᱚᱡᱚᱜ ᱤᱧ ᱟᱹᱭᱠᱟᱹᱣᱮᱫ ᱠᱟᱱ ᱱᱚᱣᱟ ᱨᱮᱢᱟ ᱫᱮᱡ ᱠᱟᱛᱮ ᱢᱟ᱾ ᱡᱤᱱᱫᱮᱜᱤ ᱨᱮ ᱯᱟᱹᱦᱤᱞ ᱫᱚᱢ ᱫᱮᱡ ᱠᱟᱱᱟ ᱜᱟᱛᱮ ᱠᱚ, ᱠᱟᱹᱴᱤᱡ ᱠᱷᱚᱡ, ᱦᱩᱰᱤᱧ ᱠᱷᱚᱡ ᱛᱤᱥ ᱦᱚᱸ ᱱᱚᱝᱠᱟᱱᱟᱜ ᱵᱟᱹᱧ ᱫᱮᱡ ᱵᱟᱲᱟᱣ ᱠᱟᱱᱟ, ᱢᱮᱱᱠᱷᱟᱱ ᱛᱮᱦᱮᱧ ᱤᱧ ᱫᱮᱡ ᱠᱮᱫ ᱠᱟᱱᱟ, ᱟᱹᱰᱤ ᱨᱟᱹᱥᱠᱟᱹ, ᱟᱹᱰᱤ ᱢᱚᱡᱟ ᱟᱹᱭᱠᱟᱹᱜ ᱠᱟᱱᱟ᱾ ᱜᱤᱫᱽᱨᱟᱹ ᱚᱱᱟ ᱞᱟᱹᱜᱤᱫ ᱟᱹᱰᱤ ᱢᱚᱡᱽ ᱜᱮ ᱟᱹᱭᱠᱟᱹᱣ ᱠᱮᱫᱟ᱾ ᱞᱟᱦᱟ ᱥᱮᱫ ᱟᱹᱪᱩᱨ ᱞᱟᱜᱟᱜᱼᱟ᱾ ᱚᱠᱚᱭ ᱠᱚᱨᱮᱱ ᱜᱟᱨᱞᱯᱷᱨᱮᱱᱰ ᱢᱮᱱᱟᱜ ᱠᱚᱣᱟ, ᱩᱱᱠᱩ ᱫᱚ ᱟᱹᱰᱤ ᱢᱚᱡᱟ ᱠᱚ ᱟᱹᱭᱠᱟᱹᱣᱟ ᱚᱸᱰᱮ, ᱮᱱᱡᱚᱭ ᱟᱠᱚ ᱚᱸᱰᱮ ᱫᱚ ᱯᱩᱨᱟᱹ᱾ ᱚᱸᱰᱮ ᱦᱮᱡ ᱠᱟᱛᱮ ᱠᱚ ᱦᱤᱡᱩᱜ ᱫᱟᱲᱮᱭᱟᱜᱼᱟ ᱚᱸᱰᱮ᱾ ᱟᱨ ᱜᱟᱞᱢᱟᱜ ᱠᱚᱨᱮ ᱥᱮ ᱫᱟᱢ ᱨᱮ ᱟᱹᱰᱤ ᱢᱚᱡᱟ᱾ ᱟᱹᱰᱤ ᱥᱟᱯᱷᱟ ᱫᱚ ᱵᱟᱹᱱᱩᱜᱼᱟ ᱱᱚᱸᱰᱮ ᱱᱚᱣᱟ ᱯᱟᱨᱠ ᱨᱮᱫᱚ, ᱪᱮᱫᱟᱜ ᱟᱸᱫᱷᱤ ᱞᱮᱫᱟᱭ ᱛᱷᱚᱨ, ᱟᱫᱚ ᱚᱱᱟ ᱨᱟᱹᱯᱩᱫ ᱠᱟᱱᱟ, ᱰᱟᱹᱨ ᱠᱚ ᱚᱱᱠᱟᱛᱮ ᱴᱷᱚᱡ ᱠᱟᱱᱟ, ᱧᱮᱞᱮᱫ ᱵᱚᱱ ᱦᱟᱱᱮ ᱚᱱᱠᱟᱛᱮ, ᱚᱱᱮ ᱚᱱᱠᱟ ᱴᱷᱚᱡ ᱠᱟᱱᱟ ᱟᱸᱫᱷᱤ ᱨᱮ, ᱟᱭᱢᱟ ᱰᱷᱮᱨ ᱰᱟᱹᱨ ᱠᱚ ᱧᱮᱞᱮᱫ ᱠᱟᱱᱟ᱾ एंजॉय करते हैं, आगे दिखाते हैं। हम तो जिसमें बैठते हैं, उसको बर्बाद कर देते हैं। नहीं, इसमें चलो, घुमा ना दे जल्दी। लेकिन रुकना भी पड़ेगा ना, खूब स्पीड में। ये देख रहे हैं, ये भी जो है। ᱫᱟ, ᱛᱚ ᱞᱟᱹᱣᱠᱟᱹᱧ ᱩᱫᱩᱜ ᱟᱵᱚᱭᱟ ᱱᱤᱛᱚᱜ ᱫᱚ᱾ ᱟᱹᱰᱤ ᱞᱟᱹᱴᱩ ᱞᱟᱹᱣᱠᱟᱹ ᱢᱮᱱᱟᱜᱼᱟ ᱚᱸᱰᱮ᱾ ᱟᱹᱰᱤ ᱜᱟᱡᱟᱲ ᱠᱟᱱᱟ, ᱤᱱᱟᱹᱜ ᱢᱚᱡᱽ ᱫᱚ ᱵᱟᱝ ᱠᱟᱱᱟ ᱱᱚᱣᱟ ᱯᱟᱨᱠ ᱫᱚ᱾ ᱯᱟᱹᱦᱤᱞ ᱫᱤᱱ ᱠᱚ ᱦᱮᱡ ᱠᱟᱱᱟ, ᱢᱮᱱᱠᱷᱟᱱ ᱤᱱᱟᱹᱜ ᱢᱚᱡᱽ ᱫᱚ ᱵᱟᱹᱱᱩᱜᱼᱟ ᱚᱱᱟ ᱡᱚᱜᱟᱲ ᱫᱚ᱾ ᱞᱟᱹᱣᱠᱟᱹ ᱠᱟᱱᱟ ᱱᱚᱣᱟ ᱫᱚ᱾ ᱪᱮᱫ ᱪᱮᱛᱟᱱ ᱟᱹᱰᱤ ᱠᱟᱪᱲᱟ ᱢᱮᱱᱟᱜᱼᱟ ᱱᱚᱣᱟ ᱫᱚ᱾ ᱟᱹᱰᱤ ᱥᱮᱫᱟᱭ ᱨᱮᱱᱟᱜ ᱞᱟᱹᱣᱠᱟᱹ ᱠᱟᱱᱟ᱾ ᱱᱚᱣᱟ ᱞᱟᱹᱣᱠᱟᱹ ᱨᱮᱱᱟᱜ ᱱᱚᱰᱮ ᱢᱮᱱᱟᱜ ᱨᱮᱱᱟᱜ ᱦᱤᱥᱴᱨᱤ ᱫᱚ ᱵᱟᱹᱧ ᱵᱟᱰᱟᱭᱟ᱾ ᱵᱟᱹᱱᱩᱜ ᱠᱚᱣᱟ ᱚᱠᱚᱭ ᱦᱚᱸ ᱡᱟᱦᱟᱸᱭᱮᱢ ᱠᱩᱞᱤᱭᱟ ᱱᱚᱣᱟ ᱦᱤᱥᱴᱨᱤ ᱪᱮᱫ ᱠᱟᱱᱟ, ᱞᱟᱹᱣᱠᱟᱹ ᱪᱮᱫᱟᱜ ᱠᱚ ᱫᱚᱦᱚ ᱠᱟᱫᱟ ᱚᱸᱰᱮ ᱢᱮᱱᱛᱮ᱾ ᱟᱨᱦᱚᱸᱧ ᱩᱫᱩᱜ ᱵᱮᱱᱟ ᱡᱟᱦᱟᱸ ᱥᱮᱫ᱾ इसके ऊपर में खड़ा होकर फोटो खींचता ना, गजब।